ᱱᱚᱣᱟ ᱵᱷᱤᱰᱤᱭᱳ ᱨᱮᱫᱚ ᱵᱚᱱ ᱟᱸᱡᱚᱢᱟ ᱜᱚᱱᱚᱝ ᱯᱚᱱ ᱨᱮ ᱵᱟᱨᱮ ᱤᱛᱟᱹᱫ ᱨᱮᱭᱟᱜ ᱯᱷᱮᱰ ᱠᱟᱛᱷᱟ᱾ ᱱᱚᱣᱟ ᱠᱟᱹᱦᱱᱤ ᱫᱚ ᱛᱩᱢᱟᱹᱞ ᱟᱠᱟᱫᱟᱭ ᱢᱟᱱᱚᱛᱟᱱ ᱜᱚᱢᱠᱮ ᱰᱚᱠᱴᱚᱨ ᱫᱷᱤᱨᱮᱱᱫᱨᱚᱱᱟᱛᱷ ᱵᱟᱥᱠᱮ ᱟᱨ ᱠᱟᱹᱦᱱᱤ ᱯᱟᱲᱦᱟᱣ ᱟᱲᱟᱝ ᱨᱮᱫᱚ ᱤᱧ ᱜᱮ ᱮᱱ ᱥᱤ ᱴᱩᱰᱩ᱾ ᱟᱫᱚ ᱵᱟᱝ ᱵᱤᱞᱚᱢ ᱠᱟᱛᱮ ᱫᱮᱞᱟ ᱵᱚᱱ ᱟᱸᱡᱚᱢ ᱞᱮᱜᱮ᱾ ᱥᱮᱫᱟᱭ ᱫᱚ ᱦᱚᱲ ᱦᱚᱯᱚᱱ ᱠᱚᱣᱟᱜ ᱛᱟᱦᱮᱱ ᱡᱟᱭᱜᱟ ᱡᱚ ᱵᱤᱨ ᱯᱟᱠᱟᱲ ᱨᱮ ᱛᱟᱦᱮᱸ ᱠᱟᱱᱟ᱾ ᱚᱠᱟᱨᱮ ᱪᱟᱥᱵᱟᱥ ᱟᱨ ᱧᱩ ᱫᱟᱜ ᱮᱢᱟᱱ ᱨᱮᱭᱟᱜ ᱥᱩᱵᱤᱫᱷᱟ ᱛᱟᱦᱮᱱᱟ, ᱚᱸᱰᱮ ᱜᱮᱠᱚ ᱜᱤᱨᱟᱹᱵᱟᱹᱥᱤᱜᱼᱟ᱾ ᱠᱚᱲᱟ ᱜᱤᱫᱽᱨᱟᱹ ᱠᱚ ᱛᱤ ᱡᱟᱸᱜᱟ ᱠᱮᱴᱮᱡ ᱞᱮᱱᱠᱷᱟᱱ ᱜᱮ ᱟᱜᱼᱥᱟᱨ ᱠᱚ ᱥᱟᱵᱟ᱾ ᱟᱜᱼᱥᱟᱨ ᱥᱟᱵ ᱠᱟᱛᱮ ᱜᱮᱠᱚ ᱧᱤᱨ ᱮᱱᱮᱡ ᱵᱟᱲᱟᱭᱟ᱾ ᱱᱤᱭᱟᱹ ᱜᱮ ᱛᱟᱠᱚ ᱩᱱᱠᱩᱣᱟᱜ ᱠᱟᱹᱢᱤ ᱫᱚ᱾ ᱚᱱᱟ ᱡᱩᱜᱽ ᱨᱮ ᱱᱟᱹᱭ ᱜᱟᱰᱟ ᱥᱩᱨ ᱨᱮ ᱛᱟᱞᱟ ᱴᱟᱺᱰᱤ ᱧᱩᱛᱩᱢᱟᱱᱟᱜ ᱢᱤᱫᱴᱟᱝ ᱨᱟᱹᱥᱤ ᱟᱛᱳ ᱛᱟᱦᱮᱸ ᱠᱟᱱᱟ᱾ ᱚᱱᱟ ᱟᱛᱳ ᱨᱮᱜᱮ ᱨᱟᱢᱥᱟᱭ ᱧᱩᱛᱩᱢᱟᱱ ᱢᱤᱫ ᱦᱚᱲᱮ ᱛᱟᱦᱮᱸ ᱠᱟᱱᱟ᱾ ᱩᱱᱤ ᱨᱮᱱ ᱫᱚ ᱵᱟᱨᱭᱟ ᱜᱤᱫᱽᱨᱟᱹ ᱠᱤᱱ ᱛᱟᱦᱮᱸ ᱠᱟᱱ ᱛᱟᱭᱟ᱾ ᱠᱩᱲᱤ ᱫᱚ ᱢᱟᱨᱟᱝᱤᱡ ᱟᱨ ᱠᱚᱲᱟ ᱫᱚ ᱦᱩᱰᱤᱧᱤᱡ᱾ ᱠᱩᱲᱤ ᱧᱩᱛᱩᱢ ᱫᱚ ᱢᱟᱱᱚ ᱟᱨ ᱠᱚᱲᱟ ᱧᱩᱛᱩᱢ ᱫᱚ ᱨᱟᱹᱥᱠᱟᱹ᱾ ᱱᱩᱠᱤᱱ ᱫᱚ ᱜᱤᱫᱽᱨᱟᱹ ᱠᱷᱚᱱ ᱜᱮ ᱟᱹᱰᱤ ᱫᱩᱯᱞᱟᱹᱲ ᱟᱨ ᱥᱩᱯᱞᱩᱠ ᱛᱮᱠᱤᱱ ᱛᱟᱦᱮᱸ ᱠᱟᱱ ᱛᱟᱦᱮᱸ ᱠᱟᱱᱟ᱾ ᱨᱟᱹᱥᱠᱟᱹ ᱫᱚ ᱵᱤᱨ ᱨᱮ ᱡᱟᱦᱟᱱ ᱥᱤᱵᱤᱞ ᱡᱚᱭ ᱧᱟᱢ ᱞᱮᱠᱷᱟᱱ ᱟᱡ ᱢᱚᱛᱚ ᱫᱚ ᱵᱟᱭ ᱡᱚᱢᱟ, ᱵᱤᱪᱠᱚᱢ ᱟᱡ ᱫᱟᱹᱭ ᱞᱟᱹᱜᱤᱫ ᱦᱚᱸᱭ ᱥᱟᱨᱮᱡ ᱟᱹᱜᱩᱭᱟ᱾ ᱚᱲᱟᱜ ᱛᱮ ᱦᱮᱡ ᱞᱮᱱᱠᱷᱟᱱ ᱦᱮᱡ ᱪᱷᱚᱴ ᱜᱮ ᱟᱡ ᱫᱟᱹᱭ ᱠᱷᱚᱡᱮᱭᱟ᱾ ᱚᱲᱟᱜ ᱨᱮ ᱵᱟᱭ ᱧᱟᱢ ᱞᱮᱠᱷᱟᱱ ᱚᱱᱛᱮ ᱱᱚᱛᱮ ᱥᱮᱸᱫᱽᱨᱟ ᱵᱟᱲᱟᱭᱮᱭᱟ᱾ ᱧᱮᱞ ᱧᱟᱢ ᱞᱮᱠᱷᱟᱱ ᱜᱮ ᱦᱚᱦᱚ ᱜᱚᱫᱟ, "ᱫᱤᱫᱤ, ᱟᱢ ᱞᱟᱹᱜᱤᱫ ᱛᱮᱨᱮᱞ ᱵᱮᱞᱮᱧ ᱟᱹᱜᱩ ᱟᱠᱟᱫᱟ, ᱱᱮ ᱡᱚᱢ ᱢᱮ᱾" ᱡᱟᱦᱟᱱ ᱡᱤᱱᱤᱥ ᱞᱟᱹᱜᱤᱫ ᱛᱤᱥ ᱦᱚᱸ ᱵᱟᱝᱠᱤᱱ ᱨᱮᱡ ᱨᱮᱯᱮᱡ ᱟᱠᱟᱫᱟ, ᱥᱚᱢᱟᱱ ᱛᱮᱠᱤᱱ ᱦᱟᱹᱴᱤᱧ ᱦᱟᱯᱟᱴᱤᱧ ᱟᱠᱟᱫᱟ᱾ ᱟᱡ ᱫᱟᱹᱭ ᱦᱚᱸ ᱚᱱᱠᱟ ᱜᱮ ᱵᱤᱨ ᱠᱷᱚᱱ ᱛᱮᱨᱮᱞ ᱛᱟᱨᱚᱵ ᱮᱢᱟᱱᱮ ᱟᱹᱜᱩ ᱞᱮᱠᱷᱟᱱ ᱟᱡ ᱵᱚᱠᱚᱛ ᱛᱮᱫ ᱞᱟᱹᱜᱤᱫ ᱫᱚᱭ ᱵᱷᱮᱜᱟᱨ ᱚᱠᱚ ᱠᱟᱜᱼᱟ ᱟᱨ ᱦᱟᱯᱮ ᱦᱟᱯᱮ ᱛᱮ ᱮᱢ ᱚᱠᱚᱣᱟᱭᱟ᱾ ᱱᱚᱣᱟ ᱟᱛᱳ ᱨᱮᱭᱟᱜ ᱠᱟᱹᱦᱟᱹ ᱰᱟᱹᱰᱤ ᱫᱟᱜ ᱫᱚ ᱛᱚᱯᱷᱟᱛ ᱧᱚᱜ ᱨᱮᱜᱮ ᱛᱟᱦᱮᱸ ᱠᱟᱱᱟ᱾ ᱱᱚᱣᱟ ᱠᱚᱨᱮ ᱠᱩᱞᱟᱹᱭ ᱟᱨ ᱪᱤᱛᱨᱤ ᱮᱢᱟᱱ ᱠᱚᱫᱚ ᱟᱹᱰᱤ ᱟᱸᱴ ᱠᱚ ᱛᱟᱦᱮᱸ ᱠᱟᱱᱟ᱾ ᱠᱟᱹᱴᱤᱡ ᱜᱤᱫᱽᱨᱟᱹ ᱫᱚ ᱰᱷᱮᱨ ᱠᱟᱭᱛᱮ ᱥᱮᱸᱫᱽᱨᱟ ᱫᱚᱠᱚ ᱪᱟᱞᱟᱜᱼᱟ᱾ ᱪᱟᱹᱛ ᱵᱟᱹᱭᱥᱟᱹᱠᱷ ᱪᱟᱸᱫᱚ ᱨᱮ ᱵᱤᱨ ᱫᱚ ᱴᱟᱺᱰᱤ ᱞᱮᱱᱠᱷᱟᱱ ᱥᱮᱸᱫᱽᱨᱟ ᱟᱹᱰᱤ ᱟᱞᱜᱟᱣᱟ᱾ ᱟᱞᱜᱟ ᱛᱮᱜᱮ ᱡᱟᱱᱣᱟᱨ ᱠᱚ ᱧᱟᱢᱚᱜᱼᱟ᱾ ᱢᱤᱫ ᱫᱤᱱ ᱨᱟᱹᱥᱠᱟᱹ ᱟᱨ ᱟᱛᱳ ᱨᱮᱱ ᱯᱮᱭᱟ ᱯᱩᱱᱭᱟ ᱠᱚᱲᱟ ᱠᱚᱫᱚ ᱛᱟᱨᱟᱥᱤᱧ ᱵᱮᱲᱟ ᱱᱚᱣᱟ ᱥᱚᱠᱲᱟ ᱥᱮᱫ ᱜᱮ ᱪᱮᱬᱮ ᱴᱩᱴᱤ ᱠᱚ ᱪᱟᱞᱟᱣ ᱟᱠᱟᱱ ᱛᱟᱦᱮᱸ ᱠᱟᱱᱟ᱾ ᱚᱱᱟ ᱛᱟᱠ ᱨᱮᱜᱮ ᱟᱡ ᱫᱟᱹᱭ ᱢᱟᱱᱚ ᱫᱚ ᱟᱡ ᱢᱚᱛᱚ ᱠᱟᱸᱰᱟ ᱟᱱᱛᱮ ᱠᱟᱹᱦᱟᱹ ᱰᱟᱹᱰᱤ ᱫᱟᱜ ᱞᱩᱭ ᱥᱮᱱ ᱟᱠᱟᱱ ᱛᱟᱦᱮᱸ ᱠᱟᱱᱟ᱾ ᱠᱟᱸᱰᱟᱭ ᱜᱤᱛᱤᱞ ᱵᱟᱲᱟᱭᱮᱫ ᱛᱟᱦᱮᱸ ᱠᱟᱱ ᱨᱮ ᱧᱮᱞ ᱠᱮᱫᱮᱭᱟᱭ ᱢᱤᱫᱴᱟᱝ ᱠᱩᱞ ᱫᱚ ᱩᱱᱤ ᱧᱮᱞ ᱧᱟᱢ ᱠᱮᱫᱮᱭᱟ ᱟᱨ ᱞᱟᱢᱵᱮᱫ ᱞᱟᱢᱵᱮᱫ ᱛᱮ ᱩᱱᱤ ᱠᱩᱞ ᱫᱚ ᱩᱱᱤ ᱠᱩᱲᱤ ᱴᱷᱮᱱᱮ ᱪᱟᱞᱟᱣ ᱤᱫᱤᱜ ᱠᱟᱱᱟ᱾ ᱩᱱᱤ ᱠᱩᱲᱤ ᱫᱚ ᱩᱱᱤ ᱠᱩᱞ ᱵᱟᱭ ᱧᱮᱞ ᱟᱠᱟᱫᱮᱭᱟ᱾ ᱢᱟᱱᱚ ᱫᱚ ᱟᱹᱰᱤ ᱢᱚᱱᱮ ᱞᱟᱜᱟᱣ ᱠᱟᱛᱮ ᱟᱵ ᱟᱵᱚᱜᱚᱜ ᱵᱟᱲᱟᱜ ᱠᱟᱱᱟ᱾ ᱨᱟᱹᱥᱠᱟᱹ ᱥᱟᱶ ᱨᱮᱱ ᱜᱟᱛᱮ ᱜᱤᱫᱽᱨᱟᱹ ᱠᱚᱫᱚ ᱩᱱᱤ ᱠᱩᱞ ᱠᱚ ᱧᱮᱞ ᱠᱮᱫᱮ ᱠᱷᱟᱱ ᱚᱲᱟᱜ ᱛᱮᱠᱚ ᱫᱟᱹᱲ ᱠᱮᱫᱟ᱾ ᱢᱮᱱᱮᱠ ᱨᱟᱹᱥᱠᱟᱹ ᱫᱚ ᱧᱮᱞ ᱠᱮᱫᱟ, ᱤᱧ ᱫᱟᱹᱭ ᱫᱚ ᱰᱟᱹᱰᱤ ᱨᱮ ᱢᱮᱱᱟᱭ ᱟᱨ ᱠᱷᱟᱴᱠᱤ ᱠᱩᱞ ᱫᱚ ᱩᱱᱤ ᱡᱚᱢᱮᱭᱟ᱾ ᱚᱱᱟᱛᱮ ᱨᱟᱹᱥᱠᱟᱹ ᱫᱚ ᱵᱟᱭ ᱫᱟᱹᱲ ᱞᱮᱫᱟ᱾ ᱢᱮᱱᱮᱠ ᱟᱡ ᱫᱟᱹᱭ ᱵᱟᱧᱪᱟᱣᱮᱭᱟ ᱢᱮᱱᱛᱮ ᱮᱴᱟᱜ ᱥᱮᱫ ᱞᱮᱠᱟᱛᱮ ᱰᱟᱹᱰᱤ ᱥᱮᱫ ᱠᱟᱭᱟ ᱠᱚᱭᱚᱜ ᱩᱠᱩ ᱪᱟᱞᱟᱣ ᱮᱱᱟ᱾ ᱡᱮᱢᱚᱱ ᱠᱩᱞ ᱟᱞᱚᱭ ᱧᱮᱞ ᱧᱟᱢ ᱢᱮ᱾ ᱛᱟᱞᱟ ᱰᱩᱸᱰᱟᱹ ᱜᱟᱱ ᱥᱩᱨ ᱨᱮ ᱢᱤᱫᱴᱟᱝ ᱵᱷᱩᱠᱩ ᱵᱩᱱᱩᱢ ᱰᱷᱤᱯ ᱛᱟᱦᱮᱸ ᱠᱟᱱᱟ᱾ ᱨᱟᱹᱥᱠᱟᱹ ᱫᱚ ᱚᱸᱰᱮ ᱞᱟᱢᱵᱮᱫ ᱩᱠᱩᱭᱮᱱᱟ᱾ ᱠᱷᱟᱱ ᱠᱩᱞ ᱫᱚ ᱢᱟᱬᱚ ᱥᱮᱫ ᱮ ᱥᱩᱨ ᱤᱫᱤᱜ ᱠᱟᱱᱟ᱾ ᱱᱮ ᱱᱟᱦᱟᱜ ᱮ ᱫᱚᱱ ᱞᱟᱹᱜᱤᱫ᱾ ᱨᱟᱹᱥᱠᱟᱹ ᱫᱚ ᱟᱹᱰᱤ ᱫᱤᱞ ᱥᱟᱞᱟᱜ ᱟᱹᱰᱤ ᱩᱥᱟᱹᱨᱟ ᱚᱱᱟ ᱵᱩᱱᱩᱢ ᱫᱟᱱᱟᱝ ᱠᱷᱚᱱ ᱩᱱᱤ ᱠᱩᱞ ᱢᱮᱫ ᱨᱮᱜᱮᱢ ᱛᱩᱧ ᱠᱮᱫᱮ᱾ ᱠᱷᱟᱱ ᱠᱩᱞ ᱫᱚ ᱟᱸᱰᱨᱟᱣ ᱟᱛᱮᱫ ᱛᱟᱦᱟᱢ ᱛᱩᱠᱩᱡ ᱵᱤᱨ ᱛᱮ ᱫᱟᱹᱲ ᱠᱮᱫᱟ᱾ ᱤᱱᱟᱹ ᱛᱟᱭᱚᱢ ᱨᱟᱹᱥᱠᱟᱹ ᱫᱚ ᱟᱹᱰᱤ ᱩᱥᱟᱹᱨᱟᱭ ᱦᱚᱦᱚ ᱠᱮᱫᱟ, "ᱟᱞᱚᱢ ᱵᱚᱛᱚᱨᱚᱜᱼᱟ ᱫᱟᱹᱭ, ᱤᱧ ᱜᱮ ᱠᱩᱞ ᱫᱚᱧ ᱛᱩᱧ ᱧᱤᱨ ᱠᱮᱫᱮᱭᱟ᱾" ᱠᱷᱟᱱ ᱢᱟᱱᱚ ᱫᱚ ᱟᱹᱰᱤ ᱩᱥᱟᱹᱨᱟ ᱫᱟᱜ ᱮ ᱵᱷᱩᱨᱟᱹᱜ ᱠᱮᱫ ᱛᱮ ᱚᱲᱟᱜ ᱮ ᱨᱩᱣᱟᱹᱲ ᱦᱮᱡ ᱮᱱᱟ, ᱥᱚᱸᱜᱮ ᱛᱮ ᱨᱟᱹᱥᱠᱟᱹ ᱦᱚᱸ᱾ ᱱᱚᱛᱮ ᱨᱟᱹᱥᱠᱟᱹ ᱨᱮᱱ ᱜᱟᱛᱮ ᱠᱚ ᱟᱯᱱᱟᱨ ᱚᱲᱟᱜ ᱨᱮ ᱡᱷᱚᱛᱚ ᱠᱟᱛᱷᱟ ᱞᱟᱹᱭᱟᱫ ᱠᱚᱛᱮ ᱟᱜ ᱥᱟᱨ ᱟᱨ ᱴᱟᱢᱟᱠ ᱠᱚ ᱟᱛᱮ ᱪᱟᱞᱟᱜ ᱞᱟᱹᱜᱤᱫ ᱠᱚ ᱡᱟᱣᱨᱟ ᱵᱟᱲᱟᱜ ᱠᱟᱱᱟ᱾ ᱚᱱᱟ ᱛᱟᱠ ᱨᱮᱜᱮ ᱨᱟᱹᱥᱠᱟᱹ ᱛᱤᱠᱤᱱ ᱠᱤᱱ ᱧᱮᱞ ᱞᱮᱱᱟ᱾ ᱠᱷᱟᱱ ᱟᱡ ᱫᱟᱹᱭ ᱢᱟᱱᱚ ᱢᱮᱱ ᱜᱚᱫ ᱠᱮᱫᱟ, "ᱵᱚᱜᱮ ᱨᱟᱹᱥᱠᱟᱹ ᱚᱸᱰᱮ ᱛᱟᱦᱮᱸ ᱠᱟᱱ, ᱩᱱᱤᱜᱮ ᱠᱩᱞᱮ ᱛᱩᱧ ᱠᱮᱫᱮ ᱛᱮ ᱤᱧᱮ ᱵᱟᱧᱪᱟᱣ ᱠᱤᱫᱤᱧᱟ᱾" ᱠᱷᱟᱱ ᱟᱡ ᱜᱚ ᱵᱟᱵᱟ ᱟᱨ ᱟᱛᱳ ᱨᱮᱱ ᱦᱟᱯᱲᱟᱢ ᱠᱚ ᱡᱟᱣᱨᱟᱭᱮᱱᱟ᱾ ᱱᱩᱭ ᱦᱩᱰᱤᱧ ᱜᱤᱫᱽᱨᱟᱹ ᱠᱩᱞᱮ ᱛᱩᱧᱮ ᱞᱟᱹᱜᱤᱫ ᱛᱮ ᱫᱤᱞ ᱠᱮᱫ ᱫᱚ᱾ ᱠᱷᱟᱱ ᱢᱟᱹᱡᱷᱤ ᱦᱟᱲᱟᱢᱮ ᱠᱩᱞᱤ ᱠᱮᱫᱮᱭᱟ, "ᱦᱮᱸᱫᱟ ᱜᱚᱲᱚᱢ ᱨᱟᱹᱥᱠᱟᱹ, ᱪᱤᱠᱟᱹᱛᱮ ᱠᱩᱞ ᱫᱚᱢ ᱛᱩᱧ ᱠᱮᱫᱮᱭᱟ?" ᱨᱟᱹᱥᱠᱟᱹᱭ ᱨᱚᱲ ᱨᱩᱣᱟᱹᱲ ᱠᱮᱫᱟ, "ᱠᱟᱹᱦᱟᱹᱰᱟᱹᱰᱤ ᱩᱛᱛᱚᱨ ᱥᱮᱫ ᱨᱮ ᱢᱮᱱᱟᱜ ᱡᱩᱜᱤ ᱫᱟᱨᱮ ᱴᱷᱮᱱ ᱢᱮᱱᱟᱜ ᱵᱩᱱᱩᱢ ᱴᱷᱮᱱ ᱠᱷᱚᱱᱤᱧ ᱛᱩᱧ ᱠᱮᱫᱮᱭᱟ᱾ ᱵᱟᱹᱧ ᱛᱩᱧ ᱞᱮᱠᱷᱟᱱ ᱢᱟ ᱤᱧ ᱫᱟᱹᱭ ᱜᱚᱡᱮ᱾ ᱢᱤᱥᱨᱟᱧᱟᱜ ᱢᱟᱭᱟ ᱡᱟᱞᱟ ᱤᱭᱟᱹᱛᱮ ᱤᱧᱟᱹᱜ ᱡᱤᱣᱤ ᱟᱞᱟᱭ ᱠᱟᱛᱮᱧ ᱛᱩᱧ ᱡᱚᱥ ᱠᱮᱫᱮᱭᱟ᱾ ᱟᱢᱟᱜ ᱟᱜ ᱥᱟᱨ ᱢᱟ ᱜᱚᱲᱚᱢ ᱦᱚᱯᱚᱱ ᱦᱚᱯᱚᱱ ᱜᱮᱛᱟᱢ, ᱟᱫᱚ ᱪᱤᱠᱟᱹᱛᱮᱢ ᱥᱮᱴᱮᱡ ᱠᱮᱫᱮᱭᱟ?" ᱩᱱᱨᱮ ᱢᱮᱱ ᱠᱮᱫᱟᱭ, "ᱜᱚᱲᱚᱢ ᱵᱟ, ᱯᱟᱨᱟ ᱞᱮᱠᱟᱱᱟᱜ ᱡᱩᱨᱩᱞ ᱡᱩᱨᱩᱞ ᱢᱮᱫ ᱨᱮᱜᱮᱧ ᱛᱩᱧ ᱡᱚᱥ ᱠᱮᱫᱮᱭᱟ᱾ ᱮᱴᱟᱜ ᱨᱤᱧ ᱛᱩᱧ ᱞᱮᱠᱷᱟᱱ ᱢᱟ ᱮᱠᱟᱞ ᱚᱦᱚᱧ ᱵᱟᱛᱨᱟᱣ ᱠᱮᱭᱟ᱾ ᱢᱮᱫ ᱨᱮ ᱡᱚᱥ ᱮᱱᱛᱮ ᱠᱩᱞ ᱫᱚ ᱟᱸᱰᱨᱟᱣ ᱠᱟᱛᱮ ᱮ ᱫᱟᱹᱲ ᱠᱮᱫᱟ, ᱟᱨ ᱵᱟᱝᱠᱷᱟᱱ ᱤᱧ ᱫᱟᱹᱭ ᱫᱚ ᱜᱚᱦᱚᱲ ᱠᱮᱜᱮᱭᱟ᱾" ᱢᱟᱹᱡᱷᱤ ᱦᱟᱲᱟᱢᱮ ᱢᱮᱱ ᱠᱮᱫᱟ, "ᱟᱪᱪᱷᱟ ᱜᱚᱲᱚᱢ ᱨᱟᱹᱥᱠᱟᱹ, ᱱᱚᱣᱟ ᱨᱮᱭᱟᱜ ᱠᱩᱲᱟᱹᱭ ᱫᱚ ᱡᱟᱶᱟᱭ ᱵᱚᱱ ᱟᱹᱫᱟᱹᱭᱮᱭᱟ᱾" ᱛᱷᱚᱲᱟ ᱫᱤᱱ ᱠᱷᱟᱱ ᱜᱮ ᱢᱟᱱᱚᱣᱟᱜ ᱵᱟᱯᱞᱟ ᱫᱚ ᱞᱚᱜᱚᱱ ᱮᱱᱟ᱾ ᱜᱚᱱᱚᱝ ᱯᱚᱱ ᱨᱮᱭᱟᱜ ᱠᱚ ᱜᱟᱞᱢᱟᱨᱟᱣ ᱡᱚᱠᱷᱮᱱ ᱫᱚ ᱢᱟᱹᱡᱷᱤ ᱦᱟᱲᱟᱢᱮ ᱫᱟᱹᱵᱤ ᱠᱮᱫᱟ, ᱵᱟᱝᱢᱟ ᱴᱮᱸᱰᱟᱨ ᱟᱜ ᱥᱟᱨ ᱨᱮᱭᱟᱜ ᱞᱟᱜᱟᱣ ᱟᱯᱮᱭᱟ᱾ ᱨᱟᱭᱵᱟᱨᱤᱡ ᱮ ᱢᱮᱱ ᱠᱮᱫᱟ, "ᱪᱮᱫ ᱠᱟᱱᱟ ᱵᱟᱵᱟ ᱱᱚᱣᱟ ᱫᱚ? ᱵᱟᱝᱞᱮ ᱵᱩᱡᱷᱟᱹᱣ ᱫᱟᱲᱮᱭᱟᱜ ᱠᱟᱱᱟ᱾" ᱩᱱᱨᱮ ᱢᱟᱹᱡᱷᱤ ᱦᱟᱲᱟᱢ ᱫᱚ ᱱᱚᱣᱟ ᱨᱮᱭᱟᱜ ᱚᱲᱮ ᱚᱲᱵᱟᱫ ᱠᱟᱛᱷᱟᱭ ᱵᱷᱟᱸᱜᱟᱣᱟᱫ ᱠᱚᱣᱟ, ᱵᱟᱝᱢᱟ ᱵᱟᱨᱮᱛᱮᱫ ᱤᱭᱟᱹᱛᱮ ᱱᱩᱭ ᱠᱩᱲᱤᱭᱟᱜ ᱡᱤᱣᱤ ᱵᱟᱧᱪᱟᱣ ᱟᱠᱟᱱ ᱛᱟᱭᱟ, ᱟᱨ ᱵᱟᱝᱠᱷᱟᱱ ᱟᱯᱮᱨᱮᱱ ᱵᱟᱹᱦᱩ ᱫᱚ ᱚᱦᱚᱭ ᱦᱩᱭ ᱠᱚᱜᱼᱟ᱾ ᱠᱷᱟᱱ ᱟᱹᱰᱤ ᱠᱩᱥᱤᱛᱮ ᱱᱚᱣᱟ ᱨᱮᱭᱟᱜ ᱠᱚ ᱮᱢ ᱮᱱᱟ᱾ ᱱᱮᱵᱮᱛᱟᱨ ᱱᱚᱣᱟ ᱫᱚ ᱥᱟᱱᱟᱢ ᱵᱟᱯᱞᱟ ᱵᱤᱦᱟᱹ ᱨᱮᱜᱮ ᱵᱟᱨᱮ ᱤᱛᱟᱹᱫ ᱢᱮᱱ ᱠᱟᱛᱮ ᱢᱟᱱᱟᱣ ᱤᱫᱤᱜ ᱠᱟᱱᱟ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾